ᱛᱮᱦᱮᱧ ᱢᱤᱫᱴᱟᱝ ᱠᱷᱚᱵᱚᱨ ᱛᱩᱢᱟᱹᱞ ᱵᱟᱠᱷᱨᱟ ᱱᱚᱣᱟ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱟᱵᱚ ᱥᱮᱴᱮᱨ ᱢᱮᱱᱟᱜ ᱵᱚᱱᱟ, ᱡᱟᱦᱟᱸ ᱫᱚ ᱞᱟᱦᱟ ᱠᱷᱚᱱ ᱜᱮ ᱢᱤᱫᱴᱟᱝ ᱵᱷᱤᱰᱤᱭᱳ, ᱵᱮᱣᱨᱟ ᱵᱷᱤᱰᱤᱭᱳ ᱟᱵᱚ ᱥᱟᱨᱱᱟ ᱢᱤᱰᱤᱭᱟ ᱛᱮ ᱟᱯᱮ ᱥᱟᱱᱟᱢ ᱠᱚ ᱛᱟᱞᱟ ᱨᱮᱵᱚᱱ ᱩᱪᱷᱟᱹᱱ ᱞᱟᱜᱼᱟ, ᱡᱮ ᱛᱮᱦᱮᱧ ᱱᱚᱣᱟ ᱟᱵᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ, ᱡᱟᱦᱟᱸ ᱫᱚ ᱛᱤᱨᱤᱝ ᱵᱞᱚᱠ ᱵᱷᱤᱛᱤᱨ ᱨᱮ ᱢᱮᱱᱟᱜ ᱟᱠᱟᱫ ᱢᱤᱫᱴᱟᱝ ᱯᱟᱺᱰᱩᱯᱟᱹᱱᱤ ᱟᱹᱛᱩ ᱜᱨᱟᱢ ᱨᱮ ᱢᱮᱱᱟᱜ ᱟᱠᱟᱫ ᱯᱟᱺᱰᱩᱯᱟᱹᱱᱤ SSD government ᱦᱟᱭ ᱥᱠᱩᱞ ᱨᱮ, ᱡᱟᱦᱟᱸ ᱫᱚ ᱟᱹᱫᱤᱵᱟᱹᱥᱤ ᱢᱤᱫᱴᱤᱡ ᱥᱴᱩᱰᱮᱱᱴᱥ, ᱩᱱᱤ ᱟᱪᱠᱟ ᱜᱮ ᱵᱚᱸᱜᱟ ᱛᱟᱞᱟᱭᱮᱱᱟ᱾ ᱟᱫᱚ ᱩᱱᱤᱭᱟᱜ ᱵᱚᱸᱜᱟ ᱛᱟᱞᱟ ᱤᱫᱤ ᱠᱟᱛᱮ ᱟᱹᱰᱤ ᱞᱮᱠᱟᱱᱟᱜ ᱠᱩᱠᱞᱤ ᱡᱟᱱᱟᱢᱚᱜ ᱠᱟᱱᱟ, ᱡᱮ ᱦᱟᱱᱟ ᱱᱟᱣᱟ ᱜᱩᱭᱱᱫᱟ ᱨᱤᱯᱳᱨᱴ ᱠᱷᱚᱱ ᱡᱟᱦᱟᱸ ᱵᱟᱰᱟᱭᱚᱜ ᱠᱟᱱᱟ ᱡᱮ ᱚᱸᱰᱮ ᱡᱟᱦᱟᱸ ᱥᱠᱩᱞ ᱨᱮ ᱢᱮᱱᱟᱜ ᱟᱠᱟᱫ ᱠᱚᱣᱟ ᱟᱵᱚᱨᱮᱱ ᱡᱟᱦᱟᱸ ᱢᱟᱥᱴᱚᱨ ᱠᱚ, ᱣᱟᱨᱰᱮᱱ ᱠᱚ, ᱡᱟᱦᱟᱸ ᱯᱤᱭᱚᱱ ᱠᱚ, ᱩᱱᱠᱩ ᱴᱷᱤᱠ ᱥᱮ ᱜᱤᱫᱽᱨᱟᱹ ᱠᱚᱣᱟᱜ ᱫᱮᱠᱷᱵᱷᱟᱞ ᱵᱟᱝ ᱠᱚ ᱤᱫᱤᱭᱮᱫᱼᱟ᱾ ᱨᱩᱣᱟᱹ ᱦᱟᱹᱥᱩ ᱨᱮ, ᱚᱥᱩᱵᱤᱫᱷᱟ ᱵᱮᱲᱟ ᱨᱮ ᱚᱠᱛᱚ ᱡᱟᱹᱱᱤ ᱩᱱᱠᱩ ᱨᱟᱱ ᱢᱩᱨᱜᱟᱹᱱ ᱨᱮᱱᱟᱜ ᱥᱩᱵᱤᱫᱷᱟ ᱩᱱᱠᱩ ᱵᱟᱝ ᱠᱚ ᱥᱮᱴᱮᱨ ᱟᱠᱚ ᱠᱟᱱᱟ, ᱡᱟᱦᱟᱸ ᱫᱟᱨᱟᱭ ᱛᱮ ᱩᱱᱠᱩ ᱡᱤᱵᱚᱱ ᱦᱚᱸ ᱛᱮᱦᱮᱧ ᱟᱫ ᱦᱩᱭ ᱟᱠᱚ ᱠᱟᱱᱟ᱾ ᱟᱫᱚ ᱱᱚᱝᱠᱟᱱᱟᱜ ᱠᱷᱚᱵᱚᱨ ᱥᱟᱢᱱᱟ ᱛᱮ ᱦᱮᱡ ᱟᱠᱟᱱᱟ ᱯᱟᱺᱰᱩᱯᱟᱹᱱᱤ SSD government ᱦᱟᱭ ᱥᱠᱩᱞ, ᱡᱟᱦᱟᱸ ᱫᱚ ᱱᱚᱣᱟ ᱛᱤᱨᱤᱝ ᱵᱞᱚᱠ ᱨᱮ ᱢᱮᱱᱟᱜ ᱟᱠᱟᱫᱟ᱾ ᱟᱫᱚ ᱚᱱᱟ ᱯᱟᱺᱰᱩᱯᱟᱹᱱᱤ ᱟᱹᱛᱩ ᱜᱨᱟᱢ ᱨᱮ ᱢᱮᱱᱟᱜ ᱞᱤᱧᱟ᱾ ᱟᱹᱞᱤᱧ ᱥᱟᱶᱛᱮ ᱡᱟᱦᱟᱸᱭ ᱵᱟᱹᱵᱩ ᱜᱤᱫᱽᱨᱟᱹ ᱦᱚᱞᱟ ᱢᱟᱦᱱᱫᱮᱨ ᱱᱚᱰᱮ ᱡᱟᱦᱟᱸ ᱥᱠᱩᱞ ᱛᱟᱞᱟᱨᱮ ᱵᱚᱸᱜᱟ ᱛᱟᱞᱟ ᱟᱠᱟᱱᱟᱭ, ᱟᱹᱠᱤᱱ ᱵᱟᱠᱷᱨᱮᱡ ᱟᱭᱳ ᱢᱮᱱᱟᱭᱟ᱾ ᱟᱫᱚ ᱩᱱᱠᱤᱱ ᱫᱮᱞᱟ ᱵᱚᱱ ᱱᱤᱛᱚᱜ ᱟᱵᱚ ᱱᱚᱣᱟ ᱥᱟᱨᱱᱟ ᱢᱤᱰᱤᱭᱟ ᱨᱮᱵᱚᱱ ᱥᱟᱹᱜᱩᱱ ᱫᱟᱨᱟᱢᱮᱫ ᱠᱤᱱᱟ ᱟᱨ ᱫᱮᱞᱟ ᱵᱚᱱ ᱵᱟᱲᱟᱭᱟ ᱡᱮ ᱮᱠᱪᱩᱭᱮᱞᱤ ᱜᱷᱚᱴᱚᱱ ᱪᱮᱫ ᱠᱟᱱᱟ᱾ ᱭᱳ, ᱟᱹᱵᱤᱱ ᱟᱹᱞᱤᱧ ᱥᱟᱨᱱᱟ ᱢᱤᱰᱤᱭᱟ ᱨᱮ ᱞᱟᱦᱟ ᱛᱮᱞᱤᱧ ᱥᱟᱹᱜᱩᱱ ᱫᱟᱨᱟᱢᱮᱫ ᱵᱤᱱᱟ᱾ ᱟᱹᱵᱤᱱᱤᱡ ᱵᱟᱹᱵᱩ ᱜᱤᱫᱽᱨᱟᱹ ᱥᱟᱞᱟᱜ ᱪᱮᱫ ᱜᱷᱚᱴᱚᱱ ᱦᱩᱭ ᱟᱠᱟᱱᱟ ᱱᱚᱰᱮ? ᱟᱹᱞᱤᱧᱟᱜ ᱜᱷᱚᱴᱚᱱᱟ ᱦᱩᱭ ᱟᱠᱟᱱᱟ ᱱᱚᱰᱮ ᱯᱟᱺᱰᱩᱯᱟᱹᱱᱤ ᱥᱠᱩᱞ ᱨᱮ᱾ ᱟᱹᱞᱤᱧ ᱱᱟᱦᱟᱜ ᱞᱤᱧ ᱨᱚᱲᱮᱫᱼᱟ, ᱦᱮᱸ ᱪᱮ᱾ ᱫᱷᱚᱨᱚᱢᱰᱤ ᱨᱤᱱᱤᱡ ᱠᱟᱹᱱᱟᱹᱧ ᱟᱨ ᱱᱚᱰᱮ ᱯᱟᱺᱰᱩᱯᱟᱹᱱᱤ ᱥᱠᱩᱞ ᱨᱮ ᱱᱚᱜᱼᱚ ᱱᱚᱰᱮ ᱜᱷᱚᱴᱚᱱᱟ ᱟᱠᱟᱫᱼᱟᱭ᱾ ᱯᱟᱺᱰᱩᱯᱟᱹᱱᱤ ᱥᱠᱩᱞ ᱨᱮ ᱜᱷᱚᱴᱚᱱᱟ ᱟᱠᱟᱫᱼᱟᱭ ᱡᱮ ᱟᱹᱞᱤᱧ ᱫᱚ ᱱᱟᱦᱟᱜ ᱦᱚᱭᱛᱳ ᱟᱹᱞᱤᱧ ᱫᱚ ᱱᱟᱦᱟᱜ ᱞᱤᱧ ᱫᱷᱚᱨᱚᱢᱰᱤ ᱨᱤᱱ ᱠᱟᱱ ᱜᱮᱭᱟ᱾ ᱱᱚᱰᱮ ᱯᱟᱺᱰᱩᱯᱟᱹᱱᱤ ᱨᱮᱫᱚ ᱟᱞᱮᱭᱟᱜ ᱡᱟᱱᱟᱢ ᱚᱲᱟᱜ ᱠᱟᱱᱟ᱾ ᱟᱫᱚ ᱱᱚᱰᱮ ᱜᱮᱞᱮ ᱛᱟᱦᱮᱸ ᱠᱟᱱᱟ᱾ ᱱᱚᱰᱮ ᱠᱷᱚᱱᱟᱜ ᱜᱮ ᱥᱠᱩᱞᱮ ᱥᱮᱱ ᱞᱮᱱᱟ᱾ ᱱᱚᱰᱮ ᱠᱷᱚᱱᱟᱜ ᱜᱮ ᱥᱠᱩᱞᱮ ᱥᱮᱱ ᱟᱠᱟᱱᱟ, ᱦᱳᱥᱴᱮᱞ ᱨᱮᱞᱤᱧ ᱵᱷᱩᱨᱛᱤ ᱟᱠᱟᱫᱮᱭᱟ, ᱱᱚᱣᱟ ᱥᱚᱨᱠᱟᱨ ᱥᱠᱩᱞ ᱦᱳᱥᱴᱮᱞ ᱨᱮ᱾ ᱥᱚᱨᱠᱟᱨᱤ ᱥᱠᱩᱞ ᱦᱳᱥᱴᱮᱞ ᱨᱮᱞᱤᱧ ᱵᱷᱩᱨᱛᱤ ᱞᱮᱫᱮᱭᱟ, ᱡᱮ ᱢᱟᱱᱮ ᱱᱩᱭ ᱧᱤᱫᱟᱹ ᱦᱟᱹᱥᱩ, ᱧᱤᱫᱟᱹᱭ ᱴᱟᱴᱠᱟᱭ ᱨᱩᱣᱟᱹᱭᱮᱱᱟ, ᱧᱤᱫᱟᱹᱭ ᱨᱩᱣᱟᱹᱭᱮᱱᱟ ᱴᱟᱴᱠᱟ᱾ ᱚᱱᱟ ᱚᱵᱚᱛᱟ ᱨᱮ ᱜᱤᱫᱽᱨᱟᱹ ᱠᱚ ᱫᱟᱹᱲ ᱤᱫᱤ ᱞᱟᱜᱼᱟ ᱢᱟᱥᱴᱚᱨ ᱴᱷᱮᱱ, ᱢᱟᱥᱴᱚᱨ ᱵᱟᱠᱚ ᱦᱮᱡ ᱞᱮᱱᱟ ᱟᱡ ᱴᱷᱮᱱ᱾ ᱢᱟᱥᱴᱚᱨ ᱵᱟᱠᱚ ᱥᱩᱨ ᱞᱮᱱᱟ, ᱪᱤᱞᱤ ᱦᱚᱸ, ᱢᱟᱥᱴᱚᱨ ᱦᱚᱸ ᱯᱤᱭᱚᱱ ᱦᱚᱸ ᱵᱟᱠᱚ ᱥᱩᱨ ᱞᱮᱱᱟ᱾ ᱚᱱᱟ ᱚᱵᱚᱦᱮᱲᱟ ᱤᱫᱤ ᱛᱮᱜᱮ ᱜᱤᱫᱽᱨᱟᱹ ᱫᱚ ᱱᱚᱝᱠᱟᱭ ᱜᱷᱚᱴᱚᱱᱟ ᱜᱷᱚᱴᱟᱣ ᱟᱠᱟᱱᱟ᱾ ᱟᱨ ᱵᱟᱝᱠᱷᱟᱱ ᱫᱚ ᱦᱩᱱᱟᱹᱝ ᱵᱟᱭ ᱪᱤᱠᱟᱹ ᱠᱚᱜᱼᱟ, ᱵᱮᱥ ᱜᱮ ᱛᱟᱦᱮᱸ ᱠᱚᱜᱼᱟᱭ, ᱟᱞᱮ ᱦᱚᱸ ᱵᱟᱠᱚ ᱯᱷᱳᱱᱟᱫ ᱞᱮᱭᱟ᱾ ᱚᱱᱟ ᱤᱫᱤ ᱛᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱛᱮᱦᱮᱧ ᱟᱹᱵᱤᱱ ᱵᱟᱠᱷᱨᱟᱭᱤᱡ ᱡᱟᱦᱟᱸᱭ ᱵᱟᱹᱵᱩ ᱜᱤᱫᱽᱨᱟᱹ, ᱩᱱᱤ ᱯᱟᱹᱪᱷᱞᱟᱹ ᱨᱮ ᱡᱟᱦᱟᱸ ᱱᱩᱱᱟᱹᱜ ᱢᱟᱨᱟᱝ ᱚᱜᱷᱚᱴᱚᱱ ᱜᱷᱚᱴᱟᱣ ᱮᱱᱟ, ᱱᱚᱣᱟ ᱤᱫᱤ ᱠᱟᱛᱮ ᱟᱹᱵᱤᱱ ᱫᱟᱭᱤ ᱚᱠᱚᱭ ᱵᱤᱱ ᱮᱢᱟᱭᱟ? ᱚᱠᱚᱭ ᱫᱚᱥ ᱵᱤᱱ ᱪᱟᱞᱟᱭᱟ ᱡᱮ ᱚᱠᱚᱭᱟᱜ ᱚᱵᱚᱦᱮᱲᱟ ᱫᱟᱨᱟᱭ ᱛᱮ ᱛᱮᱦᱮᱧ ᱟᱹᱵᱤᱱᱤᱡ ᱢᱤᱫᱴᱤᱡ ᱥᱳᱱᱟ ᱵᱟᱞᱚᱠ ᱱᱚᱣᱟ ᱫᱩᱱᱤᱭᱟᱹ ᱨᱮ ᱵᱟᱹᱱᱩᱜ ᱮᱭᱟ? ᱟᱹᱞᱤᱧᱤᱡ ᱥᱳᱱᱟ ᱵᱟᱞᱚᱠ ᱵᱟᱹᱱᱩᱜ ᱮᱭᱟ, ᱢᱟᱱᱮ ᱩᱱᱠᱩᱣᱟᱜ ᱚᱵᱚᱦᱮᱲᱟ ᱛᱮᱜᱮ ᱵᱟᱹᱱᱩᱜ ᱮᱭᱟ, ᱟᱨ ᱵᱟᱝᱠᱷᱟᱱ ᱦᱩᱱᱟᱹᱝ ᱵᱮᱥ ᱜᱮ ᱛᱟᱦᱮᱸ ᱠᱚᱜᱼᱟᱭ ᱜᱤᱫᱽᱨᱟᱹ᱾ ᱦᱳᱭ, ᱩᱱᱠᱩᱣᱟᱜ ᱚᱵᱚᱦᱮᱲᱟ ᱛᱮᱜᱮ᱾ ᱟᱫᱚ ᱱᱚᱣᱟ ᱠᱚ ᱤᱫᱤ ᱠᱟᱛᱮᱱ ᱛᱮᱦᱮᱧ ᱚᱸᱰᱮᱱ ᱠᱚ ᱦᱮᱰ ᱢᱟᱥᱴᱚᱨ ᱪᱮ ᱚᱸᱰᱮᱱ ᱠᱚ ᱢᱟᱥᱴᱚᱨ ᱡᱟᱦᱟᱸ ᱢᱮᱱᱟᱜ ᱠᱚᱣᱟ, ᱩᱱᱠᱩ ᱛᱩᱞᱩᱡ ᱵᱤᱱ ᱧᱟᱯᱟᱢ ᱞᱮᱱᱟ ᱡᱮ ᱱᱚᱝᱠᱟ ᱱᱚᱝᱠᱟ ᱚᱥᱩᱵᱤᱫᱷᱟ ᱦᱩᱭᱱᱟ, ᱱᱚᱣᱟ ᱤᱫᱤ ᱠᱟᱛᱮᱱ ᱡᱟᱦᱟᱱᱟᱜ ᱪᱮᱫ ᱠᱚᱯᱮ ᱨᱚᱯᱚᱲ ᱟᱠᱟᱱᱟ ᱠᱤ? ᱵᱟᱝ ᱜᱮ, ᱵᱟᱞᱮ ᱨᱚᱯᱚᱲ ᱟᱠᱟᱱᱟ᱾ ᱩᱱᱠᱩ ᱢᱟ ᱟᱹᱞᱤᱧ ᱧᱮᱞ ᱛᱮᱢᱟ ᱠᱚ ᱩᱠᱩ ᱟᱠᱟᱱᱟ, ᱟᱨ ᱪᱮᱫ ᱞᱮᱠᱟ ᱨᱮᱞᱮ ᱨᱚᱯᱚᱲᱟ? ᱟᱞᱮ ᱫᱚ ᱢᱟᱥᱴᱚᱨ ᱥᱟᱶ, ᱯᱤᱭᱚᱱ ᱥᱟᱶ, ᱪᱤᱞᱤ ᱥᱟᱞᱟᱜ ᱦᱚᱸ ᱵᱟᱞᱮ ᱨᱚᱯᱚᱲ ᱟᱠᱟᱱᱟ᱾ ᱩᱱᱠᱩ ᱥᱟᱶ ᱨᱚᱯᱚᱲ ᱠᱚᱫᱚ ᱵᱟᱞᱮ ᱨᱚᱯᱚᱲ ᱟᱠᱟᱱᱟ᱾ ᱥᱤᱫᱷᱟᱹ ᱞᱤᱧ ᱪᱟᱞᱟᱣᱮᱱᱟ, ᱡᱟᱦᱟᱸ ᱞᱮᱠᱟ ᱜᱤᱫᱽᱨᱟᱹ ᱵᱮᱰ ᱨᱮ ᱜᱤᱛᱤᱡ ᱟᱠᱟᱱᱟᱭ, ᱚᱱᱠᱟ ᱞᱤᱧ ᱤᱫᱤ ᱠᱮᱫᱮᱭᱟ᱾ ᱵᱮᱨᱮᱫ ᱮ ᱠᱟᱱᱟᱞᱤᱧ, ᱮᱠᱫᱚᱢ ᱡᱟᱦᱟᱸ ᱞᱮᱠᱟᱭ ᱜᱤᱛᱤᱡ ᱟᱠᱟᱱᱟ, ᱢᱟᱱᱮ ᱜᱤᱛᱤᱡ ᱨᱚᱝᱜᱮ ᱚᱱᱠᱟ ᱜᱮ ᱢᱮᱱᱟᱭᱟ᱾ ᱠᱷᱚᱵᱚᱨ ᱪᱮᱫ ᱞᱮᱠᱟ ᱛᱮᱵᱤᱱ ᱵᱟᱰᱟᱭ ᱠᱮᱜᱼᱟ ᱡᱮ ᱜᱤᱫᱽᱨᱟᱹ ᱨᱩᱣᱟᱹ ᱦᱟᱹᱥᱩᱜ ᱠᱟᱱᱟᱭ ᱢᱮᱱᱛᱮ? ᱚᱠᱚᱭᱮ ᱞᱟᱹᱭᱟᱫ ᱵᱤᱱᱟ ᱟᱹᱵᱤᱱ? ᱜᱤᱫᱽᱨᱟᱹ ᱟᱹᱞᱤᱧ ᱡᱚᱴᱟᱣ ᱜᱤᱫᱽᱨᱟᱹ ᱴᱷᱮᱱ ᱠᱷᱚᱱᱟᱜ ᱠᱷᱚᱵᱚᱨ ᱧᱟᱢ ᱠᱟᱛᱮ ᱞᱤᱧ ᱵᱟᱰᱟᱭ ᱠᱮᱫ ᱛᱮᱞᱤᱧ ᱥᱮᱱ ᱟᱠᱟᱱᱟ᱾ ᱟᱨ ᱵᱟᱝᱠᱷᱟᱱᱮ ᱛᱟᱦᱮᱸ ᱠᱚᱜᱼᱟ ᱦᱩᱱᱟᱹᱝ ᱵᱟᱨᱥᱤᱧ ᱯᱮ ᱢᱟᱦᱟ ᱚᱱᱠᱟ ᱜᱮ ᱦᱩᱱᱟᱹᱝ ᱮ ᱛᱟᱦᱮᱸ ᱠᱚᱜᱼᱟ᱾ ᱢᱟᱱᱮ ᱩᱱᱟᱹᱜ ᱚᱵᱚᱦᱮᱲᱟ ᱢᱮᱱᱟᱜ ᱠᱚᱣᱟ ᱢᱟᱥᱴᱚᱨ ᱯᱤᱭᱚᱱ ᱫᱚ᱾ ᱟᱹᱵᱤᱱ ᱥᱮᱱ ᱵᱮᱲᱟ ᱫᱚ ᱟᱹᱵᱤᱱ ᱵᱟᱠᱷᱨᱟᱡ ᱵᱟᱞᱚᱠ ᱫᱚ ᱪᱮᱫ ᱞᱮᱠᱟ ᱚᱵᱚᱥᱛᱷᱟ ᱨᱮ ᱛᱟᱦᱮᱸ ᱠᱟᱱᱟ? ᱟᱹᱰᱤ ᱚᱵᱚᱥᱛᱷᱟ ᱨᱮ ᱛᱟᱦᱮᱸ ᱠᱟᱱᱟ᱾ ᱡᱟᱦᱟᱸ ᱞᱮᱠᱟ ᱧᱤᱫᱟᱹ ᱡᱟᱦᱟᱸ ᱞᱮᱠᱟ ᱨᱩᱣᱟᱹ ᱟᱠᱟᱱᱟ, 1-2 ᱵᱟᱡᱮ ᱧᱤᱫᱟᱹ ᱥᱮᱫ ᱨᱮ ᱱᱚᱣᱟ ᱫᱚ ᱦᱩᱭ ᱟᱠᱟᱱᱟ ᱜᱷᱚᱴᱚᱱᱟ ᱫᱚ᱾ ᱡᱟᱦᱟᱸ ᱞᱮᱠᱟ ᱚᱵᱚᱥᱛᱷᱟ ᱛᱟᱦᱮᱸ ᱠᱟᱱᱟ, ᱚᱱᱠᱟ ᱜᱮ ᱢᱮᱱᱟᱭᱟ ᱩᱱᱤ ᱫᱚ, ᱚᱱᱠᱟ ᱜᱮ᱾ ᱟᱨ ᱪᱤᱞᱤ ᱦᱚᱸ ᱚᱸᱰᱮ ᱫᱚ ᱥᱩᱨ ᱜᱮ ᱵᱟᱠᱚ ᱥᱩᱨ ᱞᱮᱱᱟ᱾ ᱢᱟᱱᱮ ᱟᱹᱵᱤᱱᱟᱜ ᱵᱟᱰᱟᱭ ᱛᱮ ᱡᱤᱣᱤ ᱟᱡᱟᱜ ᱦᱚᱲᱢᱚ ᱨᱮ ᱛᱟᱦᱮᱸ ᱠᱟᱱᱟ ᱪᱮ ᱵᱟᱭ ᱛᱟᱦᱮᱸ ᱠᱟᱱᱟ ᱟᱹᱵᱤᱱ ᱥᱮᱱᱚᱜ ᱵᱮᱲᱟ? ᱵᱟᱭ ᱛᱟᱦᱮᱸ ᱠᱟᱱᱟ᱾ ᱟᱹᱞᱤᱧ ᱢᱟ 9 ᱵᱟᱡᱮ ᱠᱚ ᱯᱷᱳᱱ ᱟᱠᱟᱫ ᱞᱤᱧᱟ ᱟᱨ 9 ᱵᱟᱡᱮ ᱞᱤᱧ ᱥᱮᱱ ᱟᱠᱟᱱᱟ᱾ ᱢᱟᱱᱮ ᱪᱮᱫ ᱦᱚᱸ ᱛᱮ ᱡᱤᱵᱚᱱ ᱜᱮ ᱵᱟᱹᱱᱩᱜ ᱟᱹᱱᱤᱡ, ᱯᱩᱨᱟᱹ ᱤᱭᱟᱹ ᱪᱟᱵᱟ ᱟᱠᱟᱱᱟ᱾ ᱢᱮᱱᱠᱷᱟᱱ ᱮᱴᱟᱜ ᱩᱲᱤᱭᱟ ᱱᱤᱭᱩᱡᱽ ᱠᱚᱨᱮ ᱛᱤᱱᱟᱹᱜ ᱜᱟᱱ ᱠᱷᱚᱵᱚᱨ ᱵᱷᱟᱭᱨᱟᱞ ᱟᱠᱟᱱᱟ ᱡᱮ ᱦᱚᱥᱯᱤᱴᱟᱞ ᱨᱮ ᱵᱚᱸᱜᱟ ᱟᱠᱟᱱᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱵᱟᱝᱜᱮ, ᱵᱟᱝᱜᱮ, ᱱᱚᱣᱟ ᱫᱚ ᱮᱠᱫᱚᱢ ᱤᱥᱠᱩᱞ ᱨᱮᱜᱮ ᱵᱚᱸᱜᱟ ᱟᱠᱟᱱᱟ᱾ ᱤᱥᱠᱩᱞ ᱨᱮᱜᱮ ᱦᱟᱱᱮ 1-2 ᱵᱟᱡᱮ ᱧᱤᱫᱟᱹ ᱥᱮᱫ ᱨᱮᱜᱮ ᱱᱚᱣᱟ ᱫᱚᱭ ᱵᱚᱸᱜᱟ ᱟᱠᱟᱱᱟ᱾ ᱱᱚᱣᱟ ᱫᱚ ᱵᱚᱸᱜᱟ ᱟᱠᱟᱱᱟ ᱯᱩᱨᱟᱹ᱾ ᱟᱹᱞᱤᱧ ᱪᱟᱞᱟᱜ ᱫᱚ ᱮᱠᱫᱚᱢ 9 ᱵᱟᱡᱮ ᱪᱟᱞᱟᱜ ᱫᱚ ᱮᱠᱫᱚᱢ ᱯᱩᱨᱟᱹᱭ ᱠᱮᱴᱮᱡ ᱪᱟᱵᱟ ᱟᱠᱟᱱᱟ ᱜᱤᱫᱽᱨᱟᱹ᱾ ᱦᱮᱸ᱾ ᱛᱟᱭᱚᱢ ᱟᱹᱵᱤᱱ ᱪᱮᱫ ᱵᱤᱱ ᱪᱮᱠᱟ ᱠᱮᱜᱼᱟ? ᱜᱤᱫᱽᱨᱟᱹ ᱢᱟ ᱧᱮᱞ ᱠᱮᱫᱮᱭᱟ ᱵᱤᱱ ᱤᱥᱠᱩᱞ ᱨᱮ ᱵᱚᱸᱜᱟ ᱛᱟᱞᱟ ᱟᱠᱟᱱᱟᱭ, ᱚᱱᱟ ᱛᱟᱭᱚᱢ ᱟᱹᱵᱤᱱ ᱢᱟᱱᱮ ᱪᱮᱫ ᱵᱤᱱ ᱪᱮᱠᱟ ᱠᱮᱜᱼᱟ? ᱚᱠᱟ ᱵᱤᱱ ᱪᱟᱞᱟᱣ ᱮᱱᱟ? ᱚᱱᱟ ᱛᱟᱭᱚᱢ ᱟᱹᱞᱤᱧ ᱴᱮᱢᱯᱩ ᱠᱚ ᱨᱤᱡᱟᱹᱵᱷ ᱠᱮᱜᱼᱟ ᱟᱠᱚ ᱜᱮ, ᱟᱨ ᱴᱮᱢᱯᱩ ᱨᱤᱡᱟᱹᱵᱷ ᱠᱟᱛᱮ ᱫᱚ ᱢᱤᱫ ᱦᱚᱲ ᱪᱮ ᱵᱟᱨ ᱦᱚᱲ ᱠᱤᱱ ᱨᱤᱡᱟᱹᱵᱷ ᱠᱮᱜᱼᱟ, ᱦᱮᱡ ᱮᱱᱟ ᱠᱤᱱ, ᱟᱹᱜᱩ ᱠᱮᱜᱼᱟ ᱠᱚ ᱜᱟᱹᱰᱤ, ᱟᱨ ᱟᱹᱜᱩ ᱠᱟᱛᱮ ᱟᱞᱮ ᱞᱮ ᱤᱫᱤ ᱠᱮᱫᱮᱭᱟ ᱥᱤᱫᱷᱟᱹ ᱦᱟᱱᱮ ᱛᱤᱨᱤᱝ ᱦᱚᱥᱯᱤᱴᱟᱞ᱾ ᱛᱤᱨᱤᱝ ᱦᱚᱥᱯᱤᱴᱟᱞ ᱨᱮ ᱤᱧᱡᱮᱠᱥᱚᱱ ᱠᱚᱠᱚ ᱮᱢᱟᱫᱮᱭᱟ, ᱚᱸᱰᱮ ᱦᱚᱸ ᱚᱱᱠᱟ ᱜᱮ ᱢᱮᱱᱟᱭ ᱫᱚ ᱩᱱᱤ ᱢᱟ ᱪᱟᱵᱟ ᱴᱷᱤᱠ ᱟᱠᱟᱱ ᱫᱚ ᱤᱥᱠᱩᱞ ᱨᱮᱜᱮ ᱵᱟᱹᱱᱩᱜ ᱮᱭᱟ᱾ ᱤᱱᱟᱹ ᱠᱷᱟᱱ ᱚᱸᱰᱮ ᱠᱷᱚᱱᱟᱜ ᱟᱹᱞᱤᱧ ᱠᱚ ᱵᱷᱮᱡᱟ ᱠᱮᱫ ᱞᱤᱧᱟ, ᱪᱟᱞᱟᱜ ᱤᱫᱤᱭᱮ ᱵᱤᱱ ᱦᱟᱱᱮ ᱤᱭᱟᱹ ᱨᱟᱭᱨᱚᱝᱯᱩᱨ ᱦᱚᱥᱯᱤᱴᱟᱞ᱾ ᱨᱟᱭᱨᱚᱝᱯᱩᱨ ᱦᱚᱥᱯᱤᱴᱟᱞ ᱞᱤᱧ ᱤᱫᱤ ᱠᱮᱫᱮᱭᱟ, ᱚᱸᱰᱮ ᱦᱚᱸ ᱟᱹᱞᱤᱧ ᱥᱩᱢᱩᱜ ᱛᱮᱜᱮᱞᱤᱧ ᱟᱬᱜᱚᱭᱮ ᱠᱟᱱᱟ, ᱪᱤᱞᱤ ᱦᱚᱸ ᱜᱚᱲᱚ ᱵᱟᱹᱱᱩᱜ ᱠᱚᱣᱟ᱾ ᱮᱠᱞᱟ ᱛᱮᱜᱮ, ᱟᱹᱞᱤᱧ ᱥᱩᱢᱩᱜ ᱛᱮᱜᱮᱞᱤᱧ ᱤᱫᱤ ᱟᱠᱟᱫᱮᱭᱟ᱾ ᱤᱫᱤ ᱠᱟᱛᱮ ᱞᱤᱧ ᱥᱮᱴᱮᱨ ᱠᱮᱫᱮᱭᱟ᱾ ᱟᱬᱜᱚᱭᱮ ᱠᱟᱱᱟᱞᱤᱧ ᱡᱮᱛᱮ ᱵᱮᱲᱮ ᱵᱟᱹᱞᱤᱧ ᱫᱟᱲᱮᱭᱟᱭ ᱠᱟᱱᱟ, ᱟᱨᱦᱚᱸ ᱢᱤᱫ ᱦᱚᱲᱮ ᱜᱚᱲᱚᱣᱟᱫ ᱞᱤᱧᱟ ᱚᱸᱰᱮ, ᱡᱟᱦᱟᱸᱭ ᱥᱮᱱ ᱞᱮᱱᱟ ᱩᱱᱤ ᱜᱚᱲᱚ ᱟᱠᱟᱫ ᱞᱤᱧᱟ᱾ ᱥᱠᱩᱞ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱢᱟᱥᱴᱚᱨ ᱠᱚ, ᱯᱤᱭᱚᱱ ᱠᱚ, ᱱᱩᱠᱩ ᱫᱚ ᱟᱹᱵᱤᱱ ᱥᱟᱶ ᱛᱮᱫᱚ ᱠᱚ ᱥᱮᱱ ᱛᱚᱨᱟ ᱞᱮᱱᱟ ᱪᱮ ᱵᱟᱝᱟ ᱦᱚᱥᱯᱤᱴᱟᱞ? ᱵᱟᱝ ᱜᱮ, ᱵᱟᱠᱚ ᱪᱟᱞᱟᱣ ᱟᱠᱟᱱᱟ, ᱦᱚᱥᱯᱤᱴᱟᱞ ᱵᱟᱠᱚ ᱪᱟᱞᱟᱣ ᱟᱠᱟᱱᱟ᱾ ᱟᱹᱞᱤᱧ ᱥᱟᱶᱛᱮ ᱵᱟᱠᱚ ᱪᱟᱞᱟᱣ ᱟᱠᱟᱱᱟ, ᱛᱟᱭᱚᱢ ᱛᱮᱠᱚ ᱪᱟᱞᱟᱣ ᱟᱠᱟᱱᱟ, ᱢᱟᱲᱟᱝ ᱨᱮᱫᱚ ᱵᱟᱠᱚ ᱪᱟᱞᱟᱣ ᱟᱠᱟᱱᱟ ᱟᱹᱞᱤᱧ ᱥᱟᱞᱟᱜ᱾ ᱟᱹᱵᱤᱱ ᱥᱟᱶ ᱚᱸᱰᱮᱱ ᱠᱚ ᱦᱮᱰ ᱢᱟᱥᱴᱚᱨ ᱵᱟᱠᱚ ᱧᱟᱯᱟᱢ ᱠᱟᱱᱟ, ᱚᱸᱰᱮᱱ ᱠᱚ ᱢᱟᱥᱴᱚᱨ ᱵᱟᱠᱚ ᱧᱟᱯᱟᱢ ᱠᱟᱱᱟ, ᱟᱹᱵᱤᱱ ᱠᱚ ᱧᱮᱞᱮᱫ ᱵᱤᱱ ᱠᱷᱟᱱ ᱥᱠᱩᱞ ᱵᱤᱵᱷᱟᱜᱽ ᱨᱮᱱ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱡᱚᱛᱚ ᱠᱚ ᱩᱠᱩᱱ ᱠᱟᱱᱟ᱾ ᱟᱫᱚ ᱱᱚᱣᱟ ᱨᱮᱱᱟᱜ ᱱᱮᱭᱟᱭ ᱧᱟᱢ ᱞᱟᱹᱜᱤᱫ ᱛᱮ ᱟᱹᱵᱤᱱ ᱯᱩᱞᱤᱥ ᱚᱲᱟᱜ, ᱩᱱᱠᱩ ᱯᱩᱞᱤᱥ ᱵᱟᱹᱵᱩ ᱛᱟᱠᱚ ᱴᱷᱮᱱ ᱠᱚᱵᱤᱱ ᱥᱮᱱ ᱵᱟᱲᱟ ᱞᱮᱱᱟ? ᱦᱚᱸ, ᱦᱚᱸ, ᱥᱮᱱ ᱟᱠᱟᱱᱟᱞᱮ᱾ ᱪᱮᱫ ᱠᱚ ᱢᱮᱛᱟ ᱵᱤᱱ ᱠᱟᱱᱟ ᱚᱸᱰᱮ? ᱪᱮᱫ ᱵᱤᱱ ᱞᱟᱹᱭᱟᱫ ᱠᱚᱣᱟ ᱚᱸᱰᱮ ᱥᱮᱱ ᱠᱟᱛᱮ? ᱱᱚᱝᱠᱟ ᱱᱚᱝᱠᱟ ᱜᱷᱚᱴᱚᱱᱟ ᱦᱩᱭᱮᱱᱟ, ᱢᱟᱱᱮ ᱜᱤᱫᱽᱨᱟᱹ ᱱᱚᱝᱠᱟ FIR ᱠᱟᱜᱚᱡᱽ ᱥᱟᱵ ᱠᱟᱛᱮ ᱵᱤᱱ ᱥᱮᱱ ᱞᱮᱱᱟ? ᱦᱚᱸ, ᱦᱚᱸ, FIR ᱠᱟᱜᱚᱡᱽ ᱥᱟᱵ ᱠᱟᱛᱮ ᱞᱤᱧ ᱥᱮᱱ ᱞᱮᱱᱟ᱾ ᱚᱱᱟ ᱠᱚ ᱡᱚᱛᱚᱣᱟᱜ ᱠᱚ ᱥᱟᱵ ᱠᱮᱜᱼᱟ᱾ ᱥᱟᱵ ᱠᱟᱛᱮ ᱠᱚ ᱠᱩᱞᱤ ᱠᱮᱫ ᱞᱤᱧᱟ, ᱪᱮᱫ ᱞᱮᱠᱟ ᱪᱤᱠᱟᱹᱭᱮᱱᱟᱭ ᱢᱮᱱᱛᱮ᱾ ᱵᱟᱝᱟ, ᱱᱚᱝᱠᱟ ᱱᱚᱝᱠᱟ ᱜᱷᱚᱴᱚᱱᱟᱭᱮᱱᱟ, ᱦᱳᱭ, ᱜᱷᱚᱴᱚᱱᱟ ᱦᱩᱭ ᱟᱠᱟᱱᱟ, ᱚᱱᱟᱛᱮ ᱟᱹᱞᱤᱧ ᱱᱚᱣᱟ ᱠᱚᱯᱤ ᱞᱤᱧ ᱟᱹᱜᱩ ᱟᱠᱟᱜᱼᱟ᱾ ᱡᱮ ᱱᱚᱣᱟ ᱠᱚᱯᱤ ᱟᱹᱜᱩ ᱠᱟᱛᱮ, ᱢᱟᱱᱮ, ᱚᱸᱰᱮ ᱞᱤᱧ ᱥᱮᱴᱮᱨᱮᱱᱟ, ᱢᱟᱱᱮ, ᱟᱹᱞᱤᱧᱟᱜ ᱵᱟᱠᱚ ᱟᱸᱡᱚᱢ ᱞᱮᱜᱼᱟ ᱠᱟᱛᱷᱟ ᱜᱮ᱾ ᱟᱢᱟᱜ ᱠᱟᱛᱷᱟ ᱵᱟᱞᱮ ᱟᱸᱡᱚᱢᱟ ᱟᱨ ᱟᱢᱟᱜ ᱠᱟᱛᱷᱟ ᱛᱮ ᱵᱟᱞᱮ ᱪᱟᱞᱟᱜᱼᱟ, ᱥᱠᱩᱞ ᱵᱟᱞᱮ ᱪᱷᱩᱴᱤᱭᱟ, ᱵᱟᱞᱮ ᱵᱚᱱᱫᱟ, ᱚᱱᱠᱟ ᱠᱚ ᱢᱮᱱ ᱠᱮᱜᱼᱟ᱾ ᱟᱨ ᱱᱚᱣᱟ ᱡᱤᱱᱤᱥ ᱫᱚ ᱱᱚᱜᱼᱚᱭ ᱱᱤᱛᱚᱜ ᱦᱟᱹᱨᱤᱡ ᱛᱮ ᱪᱮᱫ ᱦᱚᱸ ᱵᱟᱠᱚ ᱮᱢ ᱟᱠᱟᱫ ᱞᱤᱧᱟ᱾ ᱦᱚᱸ, ᱠᱚᱯᱤ ᱜᱮ ᱵᱟᱠᱚ ᱮᱢ ᱟᱠᱟᱫ ᱞᱤᱧᱟ᱾ ᱯᱩᱞᱤᱥ ᱵᱟᱹᱵᱩ ᱠᱚ ᱟᱹᱵᱤᱱ ᱱᱮᱭᱟᱭ ᱧᱟᱢ ᱞᱟᱹᱜᱤᱫ ᱛᱮ ᱡᱟᱦᱟᱱᱟᱜ ᱠᱚ ᱪᱮᱫ ᱯᱟᱹᱛᱭᱟᱹᱣ ᱞᱮᱠᱟᱱ ᱠᱟᱛᱷᱟ ᱠᱚ ᱢᱮᱱ ᱠᱮᱫ ᱵᱤᱱᱟ ᱡᱮ ᱟᱞᱮ ᱞᱮ ᱥᱮᱱᱚᱜᱼᱟ, ᱥᱠᱩᱞ ᱦᱳᱥᱴᱮᱞ ᱠᱚᱞᱮ ᱪᱮᱠᱟ, ᱢᱟᱥᱴᱚᱨ ᱠᱚ ᱥᱟᱞᱟᱜ ᱚᱸᱰᱮ ᱡᱟᱦᱟᱱᱟᱜ ᱠᱩᱞᱤ ᱠᱩᱯᱩᱞᱤ ᱞᱮ ᱪᱟᱞᱟᱜᱼᱟ ᱡᱮ ᱪᱮᱫ ᱠᱚ ᱜᱷᱚᱴᱚᱱ ᱦᱩᱭ ᱟᱠᱟᱱᱟ, ᱟᱯᱮ ᱨᱮᱱ ᱡᱟᱦᱟᱸᱭ ᱡᱩᱫᱤ ᱫᱳᱥᱤ ᱠᱟᱱᱟᱭ ᱟᱞᱮ ᱩᱱᱠᱩ ᱞᱮ ᱡᱤᱦᱚᱞ ᱠᱚᱣᱟ, ᱵᱟᱠᱷᱟᱱ ᱡᱟᱦᱟᱱᱟᱜ ᱠᱟᱨᱡᱟᱱᱩᱥᱴᱷᱟᱱ ᱠᱟᱹᱢᱤ ᱦᱚᱨᱟ ᱞᱮ ᱤᱫᱤᱭᱟ᱾ ᱢᱟᱱᱮ ᱟᱹᱵᱤᱱᱟᱜ ᱚᱥᱩᱵᱤᱫᱷᱟ ᱤᱫᱤ ᱠᱟᱛᱮ ᱯᱩᱞᱤᱥᱟᱜ ᱜᱚᱲᱚ ᱥᱚᱦᱚᱫ ᱞᱮᱠᱟᱱᱟᱜ ᱪᱮᱫ ᱯᱩᱞᱤᱥ ᱠᱚ ᱢᱮᱛᱟᱫ ᱵᱤᱱᱟ ᱪᱮ ᱵᱟᱝᱟ? ᱵᱟᱝᱜᱮ, ᱚᱱᱟ ᱠᱚᱫᱚ ᱪᱮᱫ ᱦᱚᱸ ᱵᱟᱠᱚ ᱢᱮᱱ ᱟᱠᱟᱫ ᱞᱤᱧᱟ᱾ ᱚᱱᱟ ᱠᱚᱫᱚ ᱪᱮᱫ ᱦᱚᱸ ᱢᱮᱱ ᱜᱮ ᱵᱟᱠᱚ ᱢᱮᱱ ᱟᱠᱟᱫ ᱞᱤᱧᱟ᱾ ᱟᱨᱦᱚᱸ ᱩᱱᱠᱩ ᱠᱚ, ᱤᱧ ᱜᱮ ᱟᱨᱦᱚᱸᱧ ᱢᱮᱛᱟ ᱠᱚ ᱠᱟᱱᱟ ᱡᱮ, "ᱵᱟᱝᱟ, ᱥᱮᱱᱚᱜ ᱯᱮ, ᱠᱩᱞᱤ ᱠᱚᱯᱮ, ᱠᱩᱞᱤ ᱠᱚᱯᱮ ᱚᱠᱚᱭ ᱤᱧ ᱴᱷᱮᱱ ᱠᱚ ᱯᱷᱳᱱ ᱟᱠᱟᱫ ᱛᱮ ᱤᱧ ᱚᱸᱰᱮ ᱥᱠᱩᱞᱤᱧ ᱥᱮᱴᱮᱨ ᱟᱠᱟᱱᱟ ᱥᱠᱩᱞ᱾ ᱟᱨ ᱵᱟᱝᱠᱷᱟᱱᱮ ᱛᱟᱦᱮᱸ ᱠᱚᱜᱼᱟ ᱜᱤᱫᱽᱨᱟᱹ ᱦᱩᱱᱟᱹᱝ ᱵᱟᱨᱥᱤᱧ ᱯᱮ ᱢᱟᱦᱟ ᱚᱱᱠᱟ ᱜᱮ ᱫᱚᱦᱚ ᱠᱮᱭᱟ ᱠᱚ ᱦᱩᱱᱟᱹᱝ ᱛᱟᱦᱮᱸ ᱠᱚᱜᱼᱟ᱾ ᱩᱱᱟᱹᱜ ᱚᱵᱚᱦᱮᱲᱟ ᱦᱩᱭ ᱟᱠᱟᱱᱟ᱾ ᱦᱳᱭ, ᱩᱱᱟᱹᱜ ᱚᱵᱚᱦᱮᱲᱟ ᱦᱩᱭ ᱟᱠᱟᱱ ᱛᱮ ᱜᱤᱫᱽᱨᱟᱹ ᱫᱚ ᱦᱩᱱᱟᱹᱝ ᱱᱚᱝᱠᱟ ᱦᱚᱸ ᱦᱩᱭ ᱟᱠᱟᱱᱟ, ᱟᱨ ᱵᱟᱠᱷᱟᱱ ᱫᱚ ᱵᱮᱥ ᱠᱚᱜᱼᱟ ᱦᱩᱱᱟᱹᱝ᱾ ᱱᱤᱛᱚᱜ ᱟᱹᱵᱤᱱ ᱥᱟᱶᱛᱮ ᱱᱩᱱᱟᱹᱜ ᱢᱟᱨᱟᱝ ᱫᱩᱠ ᱟᱱᱟᱜ ᱜᱷᱚᱴᱚᱱ ᱜᱷᱚᱴᱟᱣᱮᱱᱟ, ᱱᱚᱣᱟ ᱤᱫᱤ ᱠᱟᱛᱮ ᱥᱚᱨᱠᱟᱨ ᱴᱷᱮᱱ ᱪᱮᱫ ᱟᱥᱟ ᱱᱮᱦᱚᱨ ᱵᱤᱱ ᱫᱚᱦᱚᱭᱮᱫᱼᱟ? ᱟᱹᱞᱤᱧᱟᱜ ᱱᱤᱛᱚᱜ ᱟᱥᱟ ᱞᱤᱧ ᱫᱚᱦᱚᱭᱮᱫᱼᱟ, ᱮᱠᱫᱚᱢ ᱡᱟᱦᱟᱸ ᱞᱮᱠᱟ ᱨᱮ ᱟᱹᱞᱤᱧ 3 ᱠᱳᱴᱤ ᱴᱟᱠᱟ ᱫᱚᱨᱠᱟᱨ ᱟᱨ ᱠᱟᱹᱢᱤ ᱫᱚᱨᱠᱟᱨ ᱱᱤᱛᱚᱜ ᱫᱚ, ᱟᱨ ᱵᱟᱝᱠᱷᱟᱱ ᱨᱟᱡᱽ ᱰᱟᱦᱟᱨ ᱞᱤᱧ ᱟᱬᱜᱚᱱᱟ, ᱮᱠᱫᱚᱢ ᱞᱤᱧ ᱮᱥᱮᱫᱟ᱾ ᱚᱱᱟ ᱫᱚ ᱦᱟᱸᱜ ᱢᱮᱱᱟᱜ ᱜᱮᱭᱟ, ᱚᱱᱟ ᱫᱚ ᱴᱷᱟᱹᱣᱠᱟᱹ᱾ ᱴᱷᱤᱠ ᱜᱮᱭᱟ, ᱟᱹᱵᱤᱱ ᱟᱵᱚ ᱥᱟᱨᱱᱟ ᱢᱤᱰᱤᱭᱟ ᱟᱹᱰᱤ ᱢᱟᱨᱟᱝ ᱜᱚᱱᱚᱝ ᱟᱱᱟᱜ ᱚᱠᱛᱚ ᱵᱤᱱ ᱮᱢᱟᱫ ᱞᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱛᱚ ᱛᱮᱦᱮᱧ ᱱᱚᱰᱮ ᱧᱮᱞ ᱛᱤᱭᱳᱜ ᱫᱟᱲᱮᱭᱟᱜᱼᱟ ᱵᱚᱱ, ᱟᱹᱞᱤᱧ ᱱᱤᱛᱚᱜ ᱱᱚᱣᱟ ᱯᱟᱺᱰᱩᱯᱟᱹᱱᱤ ᱟᱹᱛᱩ ᱜᱚᱨᱟᱢ ᱨᱮ ᱢᱮᱱᱟᱜ ᱞᱤᱧᱟ, ᱡᱟᱦᱟᱸ ᱫᱚ ᱱᱩᱠᱤᱱ ᱟᱭᱳ ᱦᱚᱲ ᱛᱟᱹᱠᱤᱱᱟᱜ ᱡᱟᱱᱟᱢ ᱟᱹᱛᱩ᱾ ᱱᱚᱰᱮᱱ ᱠᱤᱱ ᱠᱟᱱᱟ ᱠᱤᱱ, ᱱᱚᱰᱮ ᱠᱷᱚᱱ ᱱᱩᱠᱤᱱ ᱫᱚ ᱫᱷᱚᱨᱚᱢᱰᱤ ᱨᱮᱠᱤᱱ ᱴᱷᱟᱶ ᱟᱠᱟᱱᱟ ᱠᱤᱱ᱾ ᱟᱨ ᱱᱩᱠᱤᱱ ᱵᱟᱠᱷᱨᱟ ᱡᱟᱦᱟᱸᱭ ᱡᱤᱣᱤ ᱡᱩᱨᱤ ᱡᱤᱛᱟᱹ, ᱩᱱᱤ ᱫᱚ ᱟᱹᱠᱤᱱ ᱴᱷᱮᱱ ᱠᱷᱚᱱ ᱪᱟᱸᱫᱚ ᱵᱚᱸᱜᱟᱭ ᱤᱫᱤ ᱟᱠᱟᱫ ᱠᱤᱱᱟ, ᱵᱟᱹᱱᱩᱜ ᱠᱤᱱᱟ᱾ ᱟᱨ ᱥᱠᱩᱞ ᱨᱮᱜᱮ ᱵᱟᱨᱭᱟ ᱜᱷᱚᱴᱚᱱᱟ ᱜᱷᱚᱴᱟᱣᱮᱱᱟ, ᱡᱮ ᱤᱧᱟᱹᱜ ᱞᱟᱹᱜᱤᱫ ᱛᱮ ᱪᱮᱫ ᱦᱚᱸ ᱟᱹᱣᱨᱤ ᱪᱤᱠᱟᱹᱜᱼᱟ ᱱᱤᱛᱚᱜ ᱯᱚᱨᱡᱚᱱᱛᱚ᱾ ᱱᱚᱜᱼᱚᱭ ᱱᱩᱱᱟᱹᱜ ᱫᱤᱱ ᱦᱩᱭᱮᱱᱟ, ᱪᱮᱫ ᱦᱚᱸ ᱵᱟᱭ ᱪᱤᱠᱟᱹ ᱟᱠᱟᱱᱟ ᱱᱤᱛᱚᱜ ᱞᱟᱹᱜᱤᱫ ᱛᱮ᱾ ᱢᱟᱨᱟᱝᱤᱡ ᱦᱚᱸ ᱱᱚᱝᱠᱟ ᱜᱮ ᱥᱠᱩᱞ ᱨᱮᱜᱮ ᱤᱭᱟᱹᱭᱮᱱᱟ, ᱪᱟᱵᱟ ᱩᱛᱟᱹᱨ᱾ ᱚᱠᱟ ᱥᱠᱩᱞ ᱨᱮ? ᱩᱱᱤ ᱨᱚᱛᱚᱱ ᱥᱟᱭ ᱦᱟᱭ ᱥᱠᱩᱞ ᱟᱨ ᱱᱩᱭ ᱯᱟᱺᱰᱩᱯᱟᱹᱱᱤ ᱦᱟᱭ ᱥᱠᱩᱞ᱾ ᱱᱚᱰᱮ ᱠᱷᱚᱱ ᱠᱷᱚᱵᱚᱨ ᱵᱟᱰᱟᱭᱚᱜ ᱠᱟᱱᱟ ᱡᱮ ᱱᱩᱠᱤᱱ ᱟᱭᱳ ᱦᱚᱲ ᱛᱟᱹᱠᱤᱱᱤᱡ ᱵᱟᱨᱭᱟ ᱵᱟᱞᱚᱠ, ᱢᱤᱫᱴᱟᱝ ᱨᱚᱛᱚᱱ ᱥᱟᱭ ᱦᱟᱭ ᱥᱠᱩᱞ, ᱡᱟᱦᱟᱸ ᱫᱚ 2017 ᱢᱟᱹᱥᱤᱭᱟ, ᱟᱨ ᱢᱤᱫᱴᱟᱝ ᱯᱟᱺᱰᱩᱯᱟᱹᱱᱤ ᱦᱟᱭ ᱥᱠᱩᱞ, ᱡᱟᱦᱟᱸ ᱫᱚ ᱨᱤᱥᱮᱱᱴ, ᱵᱟᱱᱟ ᱦᱚᱲ ᱜᱮ ᱥᱠᱩᱞ ᱛᱟᱞᱟ ᱠᱷᱚᱱ ᱜᱮ ᱡᱤᱣᱤ ᱵᱟᱹᱛᱤ ᱤᱬᱤᱡ ᱟᱠᱟᱱᱟ᱾ ᱛᱚ ᱛᱮᱦᱮᱧ ᱱᱩᱠᱤᱱ ᱠᱚ ᱧᱮᱞᱮᱫ ᱠᱤᱱ ᱠᱷᱟᱱ ᱚᱸᱰᱮᱱ ᱠᱚ ᱥᱠᱩᱞ ᱵᱤᱵᱷᱟᱜᱽ ᱡᱚᱛᱚ ᱠᱚ ᱩᱠᱩᱱ ᱠᱟᱱᱟ, ᱱᱩᱠᱤᱱ ᱱᱮᱭᱟᱭ ᱵᱟᱠᱷᱨᱟ ᱯᱩᱞᱤᱥ ᱯᱨᱚᱥᱟᱥᱚᱱ ᱴᱷᱮᱱ ᱦᱚᱸᱠᱤᱱ ᱱᱮᱦᱚᱨ ᱞᱮᱱᱟ, ᱢᱮᱱᱠᱷᱟᱱ ᱚᱸᱰᱮ ᱦᱚᱸ ᱟᱥᱣᱟᱥᱚᱱᱟ, ᱢᱮᱱᱫᱚ ᱡᱟᱦᱟᱱᱟᱜ ᱥᱚᱱᱛᱳᱥᱡᱚᱱᱚᱠ ᱩᱛᱛᱚᱨ ᱱᱩᱠᱤᱱ ᱵᱟᱝᱠᱤᱱ ᱧᱟᱢ ᱨᱩᱣᱟᱹᱲ ᱟᱠᱟᱫᱼᱟ᱾ ᱟᱨ ᱛᱮᱦᱮᱧ ᱫᱷᱟᱹᱨᱤᱡ ᱱᱩᱠᱤᱱ ᱯᱨᱚᱥᱟᱥᱚᱱ ᱪᱮ ᱱᱚᱰᱮ ᱥᱠᱩᱞ ᱵᱤᱵᱷᱟᱜᱽ ᱦᱚᱸᱭ ᱚᱵᱚᱦᱮᱲᱟ ᱟᱠᱟᱫ ᱠᱤᱱᱟ, ᱟᱨ ᱱᱤᱛᱚᱜ ᱡᱤᱞᱟ ᱯᱨᱚᱥᱟᱥᱚᱱ ᱦᱚᱸ ᱱᱩᱠᱤᱱᱟᱜ ᱫᱩᱠ ᱨᱮ ᱵᱟᱭ ᱫᱩᱠᱩᱜ ᱠᱟᱱᱟ ᱢᱮᱱᱛᱮ ᱡᱟᱦᱟᱸ ᱠᱷᱚᱵᱚᱨ ᱵᱟᱰᱟᱭ ᱠᱟᱱᱟ, ᱱᱤᱛ ᱫᱷᱟᱹᱨᱤᱡ ᱛᱮ ᱱᱩᱠᱤᱱ ᱱᱮᱭᱟᱭ ᱵᱮᱵᱚᱥᱛᱷᱟ ᱞᱟᱹᱜᱤᱫ ᱛᱮ ᱪᱮᱫ ᱠᱟᱹᱢᱤ ᱦᱚᱨᱟ ᱜᱮ ᱚᱱᱠᱟᱱᱟᱜ ᱡᱟᱦᱟᱱᱟᱜ ᱵᱟᱭ ᱧᱮᱞ ᱧᱟᱢᱚᱜ ᱠᱟᱱᱟ᱾ ᱛᱚ ᱛᱮᱦᱮᱧ ᱟᱥᱟ ᱪᱮ, ᱢᱮᱱᱠᱷᱟᱱ ᱱᱚᱣᱟ ᱟᱵᱚ ᱧᱮᱞ ᱨᱮᱱᱟᱜ ᱵᱟᱹᱠᱤ ᱛᱟᱦᱮᱸᱭᱮᱱᱟ ᱡᱮ ᱢᱚᱭᱩᱨᱵᱷᱚᱸᱡᱽ ᱡᱤᱞᱟ ᱯᱨᱚᱥᱟᱥᱚᱱ ᱪᱮ ᱯᱩᱞᱤᱥ ᱯᱨᱚᱥᱟᱥᱚᱱ ᱦᱤᱡᱩᱜ ᱠᱟᱱ ᱫᱤᱱ ᱨᱮ ᱚᱠᱟ ᱞᱮᱠᱟ ᱱᱮᱭᱟᱭ ᱵᱮᱵᱚᱥᱛᱷᱟ ᱱᱩᱠᱤᱱ ᱟᱭᱳ ᱦᱚᱲ ᱛᱟᱹᱠᱤᱱᱟᱜ ᱫᱩᱠ ᱤᱫᱤ ᱠᱟᱛᱮ ᱠᱟᱹᱢᱤ ᱦᱚᱨᱟᱭ ᱥᱟᱵ ᱨᱟᱠᱟᱵᱮᱜᱼᱟ᱾ ᱛᱚ ᱫᱮᱞᱟ ᱵᱚᱱ ᱛᱮᱦᱮᱧ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱨᱟᱢᱮᱱ ᱯᱷᱟᱹᱜᱩᱱ ᱵᱟᱹᱵᱩ, ᱯᱟᱺᱰᱩᱯᱟᱹᱱᱤ ᱟᱹᱛᱩ ᱜᱚᱨᱟᱢ, ᱢᱚᱭᱩᱨᱵᱷᱚᱸᱡᱽ ᱠᱷᱚᱱ ᱥᱟᱨᱱᱟ ᱢᱤᱰᱤᱭᱟ, ᱳᱰᱤᱥᱟ᱾